ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮ ᱢᱤᱫ ᱠᱟᱛᱷᱟ ᱞᱤᱧ ᱞᱟᱹᱭ ᱥᱚᱫᱚᱨ ᱞᱟᱹᱜᱤᱫᱼᱟ, ᱚᱱᱟ ᱠᱟᱛᱷᱟ ᱫᱚ ᱦᱩᱭᱩᱜ ᱠᱟᱱᱟ ᱥᱚᱯᱤᱝ ᱠᱟᱛᱷᱟ᱾ ᱮ ᱜᱚ, ᱢᱟᱥᱮ ᱞᱟᱹᱭ ᱥᱚᱫᱚᱨ ᱢᱮ ᱟᱢᱜᱮ᱾ ᱪᱮᱫ ᱤᱧ ᱞᱟᱹᱭᱟ? ᱚᱠᱟ ᱡᱮ ᱥᱚᱯᱤᱝ ᱠᱟᱛᱷᱟ ᱦᱚᱞᱟ ᱞᱟᱝ ᱠᱚᱨᱟᱣ ᱠᱮᱫ ᱫᱚ᱾ ᱚᱱᱟ ᱵᱟ? ᱦᱳᱭ᱾ ᱚᱱᱟ ᱫᱚ ᱚᱲᱟᱜ ᱨᱮᱱᱟᱜ ᱡᱤᱱᱤᱥ ᱜᱮ ᱠᱤᱨᱤᱧ ᱦᱩᱭ ᱟᱠᱟᱱᱟ᱾ ᱦᱳᱭ, ᱦᱳᱭ᱾ ᱯᱩᱨᱟᱹ 50,000 ᱴᱟᱠᱟ ᱨᱮᱱᱟᱜ ᱠᱷᱚᱨᱪᱟ ᱦᱩᱭ ᱟᱠᱟᱱᱟ ᱯᱩᱭᱥᱟᱹ᱾ ᱴᱷᱤᱠ ᱠᱟᱛᱷᱟ, 50,000 ᱴᱟᱠᱟ ᱨᱮᱱᱟᱜ, ᱢᱟᱱᱮ ᱡᱷᱚᱛᱚ ᱠᱷᱚᱡ ᱢᱟᱨᱟᱝ ᱥᱚᱯᱤᱝ ᱱᱚᱣᱟ ᱫᱚ ᱟᱹᱞᱤᱧᱟᱜ ᱞᱟᱭᱤᱯᱷ ᱨᱮ᱾ ᱟᱫᱚ ᱱᱤᱭᱟᱹ ᱯᱚᱨᱮ ᱫᱚ ᱦᱟᱸᱜ ᱯᱟᱞᱮ ᱱᱩᱱᱟᱹᱜ ᱴᱟᱠᱟ ᱨᱮᱱᱟᱜ ᱥᱚᱯᱤᱝ ᱫᱚ ᱦᱟᱸᱜ ᱵᱟᱭ ᱦᱩᱭᱩᱜᱼᱟ᱾ ᱵᱟᱭ ᱦᱩᱭ ᱫᱟᱲᱮᱭᱟᱜᱼᱟ᱾ ᱟᱫᱚ ᱦᱟᱸᱜ ᱵᱟᱭ ᱦᱩᱭᱩᱜᱼᱟ᱾ 50,000 ᱴᱟᱠᱟ ᱨᱮᱱᱟᱜ ᱡᱤᱱᱤᱥ ᱞᱤᱧ ᱠᱤᱨᱤᱧ ᱠᱟᱜᱼᱟ ᱢᱤᱫ ᱫᱷᱟᱣ ᱨᱮ᱾ ᱱᱤᱭᱟᱹ ᱢᱟᱲᱟᱝ ᱨᱮ ᱠᱟᱨ ᱡᱟᱦᱟᱸ ᱡᱚᱠᱷᱟᱜ ᱞᱤᱧ ᱠᱤᱨᱤᱧ ᱞᱮᱜᱼᱟ, ᱤᱱᱟᱹᱜᱮ ᱢᱤᱫᱴᱟᱝ, ᱚᱱᱟ ᱫᱚ ᱢᱤᱫᱴᱟᱝ ᱡᱤᱱᱤᱥ ᱞᱤᱧ ᱠᱤᱨᱤᱧ ᱞᱮᱜᱼᱟ᱾ ᱦᱳᱭ, ᱢᱤᱫᱴᱟᱝ ᱜᱮ᱾ ᱚᱱᱟ ᱫᱚ ᱠᱟᱨ ᱠᱤᱨᱤᱧ ᱚᱠᱛᱚ, ᱚᱱᱟ ᱢᱟ ᱟᱹᱰᱤ ᱢᱟᱨᱟᱝ ᱠᱩᱠᱢᱩ ᱛᱟᱦᱮᱸ ᱠᱟᱱᱟ᱾ ᱤᱱᱟᱹ ᱛᱟᱭᱚᱢ ᱱᱚᱣᱟ ᱠᱚᱦᱚᱸ ᱠᱩᱠᱢᱩ, ᱢᱟᱨᱟᱝ ᱠᱩᱠᱢᱩ ᱫᱚ ᱠᱟᱨ ᱛᱟᱦᱮᱸ ᱠᱟᱱᱟ, ᱚᱱᱟ ᱠᱷᱟᱹᱛᱤᱨ ᱚᱱᱟ ᱢᱟᱲᱟᱝ ᱟᱹᱜᱩ ᱦᱩᱭᱱᱟ᱾ ᱟᱹᱜᱩ ᱦᱩᱭᱱᱟ᱾ ᱤᱱᱟᱹ ᱯᱚᱨᱮ ᱡᱚ ᱟᱨᱦᱚᱸ ᱦᱩᱰᱤᱧ ᱦᱩᱰᱤᱧ ᱠᱩᱠᱢᱩ ᱚᱠᱟ ᱠᱚ ᱛᱟᱦᱮᱸ ᱠᱟᱱᱟ, ᱦᱚᱲᱟᱜ ᱧᱮᱞᱛᱮ ᱠᱟᱹᱴᱤᱡ ᱟᱥᱟ ᱵᱩᱡᱷᱟᱹᱜ ᱛᱟᱦᱮᱸᱜᱼᱟ, ᱟᱹᱞᱤᱧ ᱴᱷᱮᱡ ᱦᱚᱸ ᱛᱟᱦᱮᱸ ᱠᱚᱜ ᱠᱷᱟᱱ ᱫᱚ ᱟᱹᱰᱤ ᱱᱟᱯᱟᱭ ᱠᱚᱜᱼᱟ᱾ ᱟᱫᱚ ᱚᱱᱟ ᱠᱚ ᱡᱤᱱᱤᱥ ᱡᱟᱹᱦᱩ ᱟᱹᱰᱤ ᱫᱤᱱ ᱛᱟᱭᱚᱢ ᱨᱮᱦᱚᱸ ᱚᱱᱟ ᱠᱚ ᱡᱤᱱᱤᱥ ᱯᱩᱨᱩᱱ ᱦᱩᱭᱱᱟ, ᱟᱹᱜᱩ ᱦᱩᱭ ᱟᱠᱟᱱᱟ᱾ ᱛᱚ ᱪᱮᱫ ᱠᱚ ᱡᱤᱱᱤᱥ ᱞᱤᱧ ᱟᱹᱜᱩ ᱠᱮᱜᱼᱟ ᱟᱨ ᱪᱤᱠᱟᱹᱛᱮ 50,000 ᱴᱟᱠᱟ ᱵᱤᱞ ᱮᱱᱟ, ᱚᱱᱟ ᱡᱷᱚᱛᱚᱱᱟᱜ ᱞᱤᱧ ᱧᱮᱞ ᱦᱚᱪᱚ ᱯᱮ ᱛᱟᱵᱚᱱᱟ, ᱥᱮ ᱵᱟᱝᱟ? ᱦᱳᱭ, ᱦᱳᱭ᱾ ᱟᱹᱰᱤ ᱫᱤᱱᱟᱜ ᱠᱩᱠᱢᱩ ᱯᱩᱨᱟᱹᱣ ᱟᱠᱟᱱᱟ, ᱥᱟᱹᱨᱤ ᱟᱠᱟᱱᱟ᱾ ᱧᱮᱞᱟᱵᱚᱱ, ᱫᱮᱞᱟ ᱛᱚᱵᱮ ᱚᱲᱟᱜ ᱵᱷᱤᱛᱤᱨ ᱥᱮᱱ ᱜᱮᱵᱚᱱ ᱵᱚᱞᱚ ᱞᱮᱱ ᱜᱮ᱾ ᱥᱮᱴᱤᱝ ᱪᱟᱵᱟ ᱟᱠᱟᱜᱼᱟ᱾ ᱥᱮᱴᱤᱝ ᱦᱩᱭ ᱠᱟᱜᱼᱟ ᱞᱤᱧ᱾ ᱫᱮᱞᱟ ᱜᱚ ᱚᱲᱟᱜ ᱵᱷᱤᱛᱤᱨ ᱥᱮᱱ᱾ ᱪᱚᱞᱚ ᱛᱚᱵᱮ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱱᱤᱛᱚᱜ ᱫᱚ ᱚᱲᱟᱜ ᱵᱷᱤᱛᱤᱨ ᱞᱤᱧ ᱵᱚᱞᱚ ᱟᱠᱟᱱᱟ᱾ ᱛᱚ ᱚᱲᱟᱜ ᱵᱷᱤᱛᱤᱨ ᱨᱮ ᱯᱩᱭᱞᱩ ᱡᱤᱱᱤᱥ ᱞᱮᱠᱟᱛᱮ ᱞᱤᱧ ᱧᱮᱞ ᱦᱚᱪᱚ ᱯᱮ ᱛᱟᱵᱚᱱᱟ᱾ ᱮ ᱜᱚ, ᱯᱩᱭᱞᱩ ᱡᱤᱱᱤᱥ ᱫᱚ ᱪᱮᱫ? ᱢᱟ ᱞᱟᱹᱭ ᱛᱟᱞᱟᱝ ᱢᱮ᱾ ᱱᱚᱜᱼᱚᱭ ᱜᱮ, ᱟᱫᱚ ᱪᱮᱫ? ᱦᱮᱸ? ᱱᱚᱜᱼᱚᱭ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱣᱟ ᱫᱚ ᱦᱟᱸᱜ ᱯᱩᱭᱞᱩ ᱡᱤᱱᱤᱥ ᱠᱟᱱᱟ᱾ ᱱᱚᱜᱼᱚᱭ ᱱᱚᱣᱟ ᱡᱤᱱᱤᱥ ᱠᱤᱨᱤᱧ ᱵᱟᱠᱷᱨᱟ ᱟᱹᱰᱤ ᱫᱤᱱ ᱠᱷᱚᱡ ᱠᱩᱠᱢᱩ ᱛᱟᱦᱮᱸ ᱠᱟᱱᱟ᱾ ᱦᱳᱭ᱾ ᱢᱟᱱᱮ ᱠᱩᱠᱢᱩ ᱢᱮᱱᱫᱚ ᱟᱹᱰᱤ ᱢᱟᱨᱟᱝ ᱠᱩᱠᱢᱩ, ᱱᱚᱣᱟ ᱫᱚ ᱢᱤᱫᱴᱟᱝ ᱟᱹᱰᱤ ᱢᱟᱨᱟᱝ ᱠᱩᱠᱢᱩ ᱠᱟᱱᱟ᱾ ᱤᱧᱟᱹᱜ ᱜᱤᱫᱽᱨᱟᱹ ᱠᱷᱚᱱ ᱠᱩᱠᱢᱩ ᱜᱤᱫᱽᱨᱟᱹ ᱛᱟᱦᱮᱸ ᱠᱷᱚᱱ, ᱜᱤᱫᱽᱨᱟᱹ ᱠᱷᱚᱱ ᱱᱚᱜᱼᱚᱭ ᱦᱟᱨᱟ ᱵᱩᱨᱩᱭᱮᱱ ᱜᱮᱭᱟ ᱵᱚᱱ, ᱱᱩᱱ ᱢᱟᱨᱟᱝ ᱮᱱ ᱜᱮᱭᱟ ᱵᱚᱱ, ᱢᱮᱱᱠᱷᱟᱱ ᱱᱚᱣᱟ ᱯᱚᱞᱚᱝ ᱠᱚᱨᱮ ᱡᱟᱦᱟᱸ ᱯᱚᱞᱚᱝ ᱠᱚᱠᱚ ᱢᱮᱛᱟᱜ ᱠᱟᱱᱟ, ᱱᱚᱜᱼᱚ ᱱᱚᱣᱟ ᱡᱮ ᱦᱟᱸᱜ ᱫᱟᱢ ᱯᱟᱨᱠᱚᱢ, ᱟᱵᱚ ᱢᱟ ᱦᱟᱸᱜ ᱯᱟᱨᱠᱚᱢ ᱢᱮᱱᱫᱚ ᱵᱟᱵᱮᱨ ᱨᱮᱱᱟᱜ᱾ ᱦᱮᱸ, ᱵᱟᱵᱮᱨ ᱨᱮᱱᱟᱜ᱾ ᱛᱚ ᱱᱚᱣᱟ ᱢᱟ ᱦᱟᱸᱜ ᱫᱟᱢ ᱯᱟᱨᱠᱚᱢ ᱵᱚᱱ ᱢᱮᱛᱟᱜ ᱠᱟᱱᱟ, ᱠᱟᱴ ᱨᱮᱱᱟᱜ, ᱦᱮᱸ? ᱵᱟᱪᱠᱚᱢ ᱵᱟᱵᱮᱨ᱾ ᱦᱳᱭ, ᱵᱟᱪᱠᱚᱢ ᱵᱟᱵᱮᱨ ᱛᱮ ᱟᱵᱚᱣᱟᱜ ᱯᱟᱨᱠᱚᱢ ᱢᱟ ᱵᱮᱱᱟᱜ ᱛᱟᱦᱮᱸᱜᱼᱟ᱾ ᱚᱱᱟ ᱨᱮᱜᱮ ᱜᱤᱛᱤᱡ ᱵᱟᱲᱟ ᱦᱩᱭᱩᱜ ᱠᱟᱱ ᱛᱟᱦᱮᱸᱜᱼᱟ, ᱟᱨ ᱵᱟᱠᱷᱟᱡ ᱫᱚ ᱚᱛ ᱠᱚᱨᱮ ᱜᱤᱛᱤᱡ ᱵᱟᱲᱟ ᱦᱩᱭᱩᱜ ᱠᱟᱱ ᱛᱟᱦᱮᱸᱜᱼᱟ᱾ ᱦᱳᱭ᱾ ᱛᱚ ᱱᱩᱠᱤᱱ ᱟᱹᱜᱩ ᱛᱟᱭᱚᱢ ᱦᱚᱸ ᱚᱛ ᱨᱮᱜᱮ ᱜᱤᱛᱤᱡ ᱵᱟᱲᱟ ᱦᱩᱭᱩᱜ ᱠᱟᱱ ᱛᱟᱦᱮᱸᱜᱼᱟ᱾ ᱛᱚ ᱟᱹᱰᱤ ᱫᱤᱱ ᱛᱟᱭᱚᱢ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱚᱞᱚᱝ ᱠᱚ ᱠᱤᱨᱤᱧ ᱦᱩᱭᱱᱟ᱾ ᱟᱨ ᱱᱚᱣᱟ ᱨᱮᱱᱟᱜ ᱜᱚᱱᱚᱝ ᱫᱚ ᱦᱩᱭᱩᱜ ᱠᱟᱱᱟ 10,000 ᱴᱟᱠᱟ᱾ ᱦᱳᱭ, 10,000᱾ ᱛᱚ 10,000 ᱴᱟᱠᱟ ᱛᱮ ᱠᱤᱨᱤᱧ ᱦᱩᱭ ᱟᱠᱟᱱᱟ᱾ ᱛᱚ ᱜᱮᱸᱰᱟᱣ ᱟᱠᱟᱫ ᱞᱤᱧᱟ ᱠᱚ ᱥᱮ ᱵᱟᱠᱚ ᱜᱮᱸᱰᱟᱣ ᱟᱠᱟᱫ ᱞᱤᱧᱟ, ᱚᱱᱟ ᱫᱚ ᱟᱠᱚ ᱜᱮᱠᱚ ᱵᱟᱰᱟᱭᱟ᱾ ᱦᱳᱭ᱾ ᱮᱱᱛᱮ ᱨᱮᱦᱚᱸ ᱟᱹᱞᱤᱧ ᱫᱚ ᱨᱟᱹᱥᱠᱟᱹ ᱜᱮ, ᱜᱮᱸᱰᱟᱣ ᱠᱟᱹᱞᱤᱧ ᱨᱮᱦᱚᱸ ᱠᱚ, ᱪᱮᱫᱟᱜ ᱥᱮ ᱱᱚᱣᱟ ᱡᱤᱱᱤᱥ ᱨᱮ ᱛᱤᱥ ᱨᱮᱦᱚᱸ ᱵᱟᱝ ᱜᱤᱛᱤᱡ ᱦᱩᱭ ᱞᱮᱱᱟ᱾ ᱦᱳᱭ, ᱦᱳᱭ᱾ ᱯᱩᱭᱞᱩ ᱫᱷᱟᱣ ᱟᱹᱜᱩ ᱠᱟᱛᱮ ᱦᱟᱸᱜ ᱥᱮᱴᱤᱝ ᱥᱟᱴᱟᱝ ᱠᱟᱛᱮ ᱦᱟᱸᱜ ᱜᱤᱛᱤᱡ ᱦᱩᱭᱩᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱠᱚᱢᱯᱞᱤᱴ ᱞᱤᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱵᱚᱦᱚᱜ ᱯᱟᱥᱴᱟ, ᱟᱨ ᱱᱩᱠᱩ ᱦᱟᱸᱜ ᱵᱤᱴᱤ ᱨᱤᱱ ᱴᱮᱰᱤ ᱱᱚᱰᱮ ᱠᱚ ᱫᱩᱲᱩᱵ ᱟᱠᱟᱱᱟ, ᱱᱚᱰᱮ ᱟᱠᱚ ᱠᱚ ᱢᱤᱴᱤᱝ ᱮᱜᱼᱟ᱾ ᱟᱨ ᱱᱚᱣᱟ ᱫᱚ ᱠᱚᱢᱯᱞᱤᱴ ᱦᱟᱸᱜ ᱱᱚᱰᱮ ᱫᱚ ᱪᱩᱯᱤ ᱯᱟᱥᱴᱟ ᱫᱚ ᱱᱚᱛᱮ ᱡᱟᱸᱜᱟ ᱯᱟᱥᱴᱟ᱾ ᱛᱚ ᱱᱚᱣᱟ ᱥᱮᱴᱤᱝ ᱵᱟᱠᱷᱨᱟ ᱦᱚᱸ ᱟᱹᱰᱤ ᱴᱮᱱᱥᱚᱱ᱾ ᱱᱚᱣᱟ ᱥᱮᱴᱤᱝ ᱟᱯᱱᱟᱨ ᱫᱚᱢ ᱵᱟᱲᱟᱭᱟ, ᱟᱯᱱᱟᱨ ᱫᱚᱢ ᱵᱟᱲᱟᱭᱟ ᱱᱚᱣᱟ ᱥᱮᱴᱤᱝ ᱫᱚ᱾ ᱯᱩᱨᱟᱹ ᱱᱚᱣᱟ ᱥᱮᱴᱤᱝ ᱵᱟᱠᱷᱨᱟ ᱦᱚᱞᱟ ᱫᱤᱱ ᱥᱟᱨᱟ ᱞᱟᱜᱟᱣ ᱠᱟᱜ ᱞᱤᱧᱟ᱾ ᱯᱩᱨᱟᱹ ᱫᱤᱱ ᱥᱟᱨᱟ ᱟᱹᱭᱩᱵ ᱫᱷᱟᱹᱨᱤᱡ ᱦᱚᱸᱞᱤᱧ ᱥᱮᱴᱤᱝ ᱮᱫ ᱜᱮᱭᱟ᱾ ᱟᱹᱭᱩᱵ ᱫᱷᱟᱹᱨᱤᱡ ᱦᱚᱸᱞᱤᱧ ᱥᱮᱴᱤᱝ ᱮᱫ ᱜᱮᱭᱟ᱾ ᱩᱞᱴᱟᱹ ᱛᱮ ᱢᱤᱢᱤᱫ ᱫᱷᱟᱣ ᱞᱤᱧ ᱞᱟᱜᱟᱭᱟ, ᱢᱤᱢᱤᱫ ᱫᱷᱟᱣ ᱡᱩᱫᱤ ᱞᱤᱧ ᱜᱟᱱ ᱦᱚᱪᱚᱭᱮᱫᱼᱟ ᱢᱤᱫ ᱯᱟᱥᱴᱟ, ᱟᱨ ᱢᱤᱫ ᱯᱟᱥᱴᱟ ᱵᱟᱝ ᱜᱟᱱᱚᱜ ᱠᱟᱱᱟ᱾ ᱦᱩᱡᱩᱞ ᱧᱩᱨᱩᱜ ᱠᱟᱱᱟ᱾ ᱦᱩᱡᱩᱞ ᱧᱩᱨᱩᱜ ᱠᱟᱱᱟ᱾ ᱱᱚᱝᱠᱟᱛᱮ ᱡᱟᱹᱦᱩ ᱥᱮᱴᱤᱝ ᱮᱱᱟ᱾ ᱥᱮᱴᱤᱝ ᱛᱟᱭᱚᱢ ᱢᱩᱪᱟᱹᱫ ᱨᱮ ᱦᱟᱸᱜ ᱞᱤᱧ ᱜᱤᱛᱤᱡ ᱵᱟᱲᱟᱭᱮᱱᱟ᱾ ᱟᱨᱟᱢ ᱧᱚᱜ ᱵᱩᱡᱷᱟᱹᱣᱮᱱᱟ᱾ ᱟᱨ ᱱᱤᱭᱟᱹ ᱛᱟᱭᱚᱢ ᱟᱨ ᱢᱤᱫᱴᱟᱝ ᱡᱤᱱᱤᱥ ᱥᱮᱱ ᱵᱚᱱ ᱥᱮᱱᱚᱜᱼᱟ᱾ ᱦᱳᱭ, ᱦᱳᱭ᱾ ᱛᱚ ᱱᱟᱦᱟᱜ ᱵᱮᱠ ᱥᱟᱭᱤᱰ ᱨᱮ ᱡᱟᱦᱟᱸ ᱡᱤᱱᱤᱥ ᱯᱮ ᱧᱮᱞᱮᱫ ᱛᱟᱵᱚᱱᱟ, ᱱᱚᱜᱼᱚᱭ ᱱᱚᱣᱟ ᱦᱚᱸ ᱟᱹᱰᱤ ᱫᱤᱱ ᱠᱷᱚᱡ ᱜᱮ ᱠᱩᱠᱢᱩ ᱛᱟᱦᱮᱸ ᱠᱟᱱᱟ᱾ ᱦᱳᱭ᱾ ᱛᱚ ᱡᱤᱱᱤᱥ ᱯᱚᱛᱚᱨ ᱦᱟᱸᱰᱮ ᱱᱟᱰᱮ ᱪᱟᱯᱟᱫ ᱜᱤᱰᱤ ᱦᱩᱭᱩᱜ ᱠᱟᱱ ᱛᱟᱦᱮᱸᱜᱼᱟ᱾ ᱛᱚ ᱟᱥᱟ ᱦᱩᱭᱱᱟ, ᱢᱤᱫᱴᱟᱝ ᱱᱚᱝᱠᱟᱱᱟᱜ ᱠᱤᱨᱤᱧ ᱦᱩᱭᱩᱜᱼᱟ᱾ ᱱᱚᱣᱟ ᱫᱚ ᱪᱮᱫ ᱦᱟᱸᱜ ᱠᱚ ᱢᱮᱛᱟᱜ ᱠᱟᱱᱟ, ᱟᱞᱢᱟᱨᱤ ᱥᱮ ᱜᱚᱫᱨᱮᱡᱽ ᱥᱮ ᱪᱮᱫ ᱠᱚ ᱛᱟᱨ ᱠᱚ ᱢᱮᱛᱟᱜ ᱠᱟᱱᱟ, ᱟᱵᱚ ᱢᱟ ᱦᱟᱸᱜ ᱩᱱᱟᱹᱜ ᱵᱟᱵᱚᱱ ᱵᱟᱲᱟᱭᱟ᱾ ᱜᱚᱫᱨᱮᱡᱽ ᱚᱞ ᱟᱠᱟᱱᱟ᱾ ᱜᱚᱫᱨᱮᱡᱽ ᱚᱞ ᱟᱠᱟᱱᱟ ᱚᱸᱰᱮ ᱢᱟ ᱦᱟᱸᱜ, ᱟᱫᱚ ᱜᱚᱫᱨᱮᱡᱽ ᱠᱳᱢᱯᱟᱱᱤᱭᱟᱜ ᱠᱟᱱᱟ ᱯᱟᱞᱮ᱾ ᱦᱳᱭ ᱠᱚᱜᱼᱟ᱾ ᱟᱞᱢᱟᱨᱤ ᱦᱚᱸ ᱱᱚᱣᱟ ᱜᱮ ᱯᱟᱞᱮ ᱠᱚ ᱢᱮᱛᱟᱜᱼᱟ, ᱚᱱᱟ ᱢᱟ ᱦᱟᱸᱜ ᱵᱟᱵᱚᱱ ᱵᱟᱲᱟᱭᱟ᱾ ᱤᱧ ᱢᱟ ᱟᱞᱢᱟᱨᱤ ᱡᱟᱦᱟᱸ ᱠᱚ ᱞᱟᱹᱭᱟ, ᱚᱱᱟᱜᱮ ᱜᱚᱫᱨᱮᱡᱽ ᱤᱧ ᱢᱮᱱᱟ, ᱟᱨᱦᱚᱸ ᱮᱴᱟᱜ ᱮᱴᱟᱜ ᱦᱚᱸᱧ ᱵᱩᱡᱷᱟᱹᱣᱟ᱾ ᱦᱳᱭ, ᱦᱳᱭ᱾ ᱛᱚ ᱱᱚᱣᱟ ᱫᱚ ᱱᱚᱣᱟ ᱠᱷᱟᱹᱛᱤᱨ ᱱᱚᱜᱼᱚᱭ ᱟᱞᱵᱟᱢ ᱥᱩᱴᱤᱝ ᱠᱚ ᱵᱟᱠᱷᱨᱟ ᱠᱚᱥᱴᱤᱭᱩᱢ ᱠᱚ ᱟᱹᱰᱤ ᱜᱟᱱ ᱠᱚ ᱟᱹᱜᱩ ᱦᱩᱭᱮᱱ ᱠᱷᱟᱱ ᱢᱟ ᱱᱚᱰᱮ ᱫᱚᱦᱚ ᱵᱟᱠᱷᱨᱟ ᱡᱟᱭᱜᱟ ᱵᱟᱹᱱᱩᱜᱼᱟ, ᱚᱱᱟ ᱠᱷᱟᱹᱛᱤᱨ ᱱᱚᱣᱟ ᱵᱷᱤᱛᱤᱨ ᱨᱮ ᱯᱩᱨᱟᱹ ᱞᱤᱧ ᱯᱮᱠᱤᱝ ᱠᱟᱜᱼᱟ᱾ ᱯᱩᱨᱟᱹ ᱯᱮᱠᱤᱝ᱾ ᱛᱚ ᱵᱷᱤᱛᱤᱨ ᱨᱮᱫᱚ ᱵᱟᱵᱚᱱ ᱨᱟᱲᱟᱭᱟ, ᱥᱮ ᱵᱟᱝᱟ? ᱦᱳᱭ, ᱪᱮᱛᱟᱱ᱾ ᱵᱷᱤᱛᱤᱨ ᱨᱟᱲᱟ ᱞᱮᱠᱷᱟᱱ ᱟᱨᱦᱚᱸ ᱵᱷᱤᱰᱤᱭᱳ ᱞᱚᱝᱚᱜᱼᱟ᱾ ᱱᱚᱜᱼᱚᱭ ᱱᱚᱣᱟ ᱨᱮᱱᱟᱜ ᱫᱟᱢ ᱜᱚᱱᱚᱝ ᱫᱚ ᱦᱩᱭᱩᱜ ᱠᱟᱱᱟ, ᱱᱩᱭ ᱦᱚᱸ, ᱱᱩᱭ ᱫᱚ ᱛᱤᱱᱟᱹᱜ? 9000 ᱴᱟᱠᱟ᱾ 9000᱾ ᱱᱩᱭ ᱫᱚ 9000 ᱴᱟᱠᱟᱭ ᱤᱫᱤ ᱠᱮᱜᱼᱟᱭ᱾ ᱛᱚ ᱴᱳᱴᱟᱞ ᱛᱚᱵᱮ ᱛᱤᱱᱟᱹᱜ ᱦᱩᱭᱱᱟ? ᱱᱩᱭ 19,000 ᱴᱟᱠᱟ᱾ ᱱᱚᱰᱮ 19,000 ᱴᱟᱠᱟ ᱪᱟᱞᱟᱣᱮᱱᱟ᱾ ᱴᱷᱤᱠ ᱜᱮᱭᱟ, ᱛᱚᱵᱮ ᱱᱤᱭᱟᱹ ᱛᱟᱭᱚᱢ ᱟᱨ ᱢᱤᱫ ᱯᱟᱥᱴᱟ ᱵᱚᱱ ᱥᱮᱱᱚᱜᱼᱟ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱞᱩᱝᱜᱤ ᱠᱚ, ᱥᱩᱴ ᱠᱚ, ᱜᱟᱢᱪᱷᱟ ᱠᱚ ᱟᱨ ᱮᱢᱟᱱ ᱛᱮᱢᱟᱱ ᱡᱤᱱᱤᱥ ᱠᱚ ᱚᱠᱟᱨᱮ ᱦᱟᱸᱜ ᱫᱚᱦᱚ ᱦᱩᱭ ᱟᱠᱟᱱᱟ, ᱱᱚᱰᱮ ᱵᱤᱴᱤᱭᱟᱜ ᱫᱚᱛᱚ ᱯᱮᱱᱴ ᱠᱚ ᱢᱮᱱᱟᱜ ᱠᱟᱜᱼᱟ᱾ ᱛᱚ ᱱᱚᱜᱼᱚᱭ ᱱᱚᱣᱟ ᱫᱚ ᱦᱟᱸᱜ ᱢᱤᱫᱴᱟᱝ ᱫᱚᱦᱚ ᱡᱟᱭᱜᱟ ᱠᱟᱱᱟ, ᱱᱚᱣᱟ ᱫᱚ ᱥᱴᱤᱞ ᱨᱮᱱᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱛᱚᱨᱟ᱾ ᱱᱚᱜᱼᱚᱭ ᱦᱟᱸᱜ ᱥᱴᱤᱞ ᱨᱮᱱᱟᱜ ᱠᱟᱱᱟ᱾ ᱟᱨ ᱱᱚᱜᱼᱚᱭ ᱛᱚ ᱱᱚᱣᱟ ᱨᱮᱱᱟᱜ ᱜᱚᱱᱚᱝ ᱫᱚ 1000 ᱴᱟᱠᱟ, 1000 ᱴᱟᱠᱟ ᱛᱮ ᱠᱤᱨᱤᱧ ᱦᱩᱭ ᱞᱮᱱᱟ᱾ ᱱᱚᱣᱟ ᱦᱟᱸᱜ ᱪᱮᱫ ᱠᱚ ᱢᱮᱛᱟᱜᱼᱟ, ᱱᱚᱣᱟ ᱨᱮᱱᱟᱜ ᱧᱩᱛᱩᱢ ᱫᱚ ᱱᱤᱛᱚᱜ ᱫᱷᱟᱹᱵᱤᱡ ᱵᱟᱹᱞᱤᱧ ᱵᱟᱲᱟᱭ ᱠᱟᱜᱼᱟ᱾ ᱦᱳᱭ᱾ ᱛᱚ ᱱᱚᱝᱠᱟ ᱪᱟᱞᱟᱣ ᱮᱱᱟᱞᱤᱧ ᱫᱚᱠᱟᱱ, ᱧᱮᱞ ᱠᱮᱜᱼᱟ ᱞᱤᱧ, ᱵᱩᱡᱷᱟᱹᱣ ᱦᱚᱪᱚ ᱠᱟᱜ ᱠᱚᱣᱟᱞᱤᱧ᱾ ᱵᱩᱡᱷᱟᱹᱣ ᱦᱚᱪᱚ ᱠᱮᱫ ᱠᱚᱣᱟᱞᱤᱧ, ᱢᱮᱛᱟᱜ ᱠᱚᱣᱟᱞᱤᱧ, ᱮᱭᱴᱟ ᱫᱤᱭᱚ, ᱮᱭᱴᱟ ᱫᱤᱭᱚ ᱵᱷᱟᱭ, ᱮᱭᱴᱟ ᱠᱟᱛᱮ ᱫᱟᱢ? ᱚᱱᱠᱟᱞᱤᱧ ᱠᱩᱞᱤ ᱠᱮᱫ ᱠᱚᱣᱟ᱾ ᱢᱮᱛᱟᱞᱤᱧ ᱠᱟᱱᱟ ᱠᱚ 1000 ᱴᱟᱠᱟ᱾ 1000 ᱴᱟᱠᱟ ᱠᱚ ᱢᱮᱛᱟᱜ ᱞᱮ, 1200 ᱴᱟᱠᱟ ᱠᱚ ᱞᱟᱹᱭ ᱞᱮᱜᱼᱟ᱾ ᱦᱳᱭ᱾ ᱟᱫᱚ 1000 ᱴᱟᱠᱟ ᱞᱤᱧ ᱢᱮᱛᱟᱜ ᱠᱚᱣᱟ, 1000 ᱴᱟᱠᱟ ᱛᱮᱠᱚ ᱮᱢᱟᱜ ᱞᱤᱧᱟ᱾ ᱨᱮᱵᱮᱱ ᱱᱟᱠᱚ᱾ ᱡᱮᱦᱳᱠ ᱠᱚ ᱨᱮᱵᱮᱱ ᱱᱟ, ᱚᱱᱟᱜᱮ ᱢᱟᱨᱟᱝ ᱠᱟᱛᱷᱟ᱾ 1000 ᱴᱟᱠᱟ ᱛᱮ ᱪᱮᱫ ᱛᱟᱨ ᱠᱚ ᱢᱮᱛᱟᱜᱼᱟ ᱱᱤᱛᱚᱜ ᱫᱷᱟᱹᱵᱤᱡ ᱱᱚᱣᱟ ᱨᱮᱱᱟᱜ ᱧᱩᱛᱩᱢ, ᱟᱯᱱᱟᱨ ᱢᱟ ᱧᱩᱛᱩᱢ ᱵᱟᱢ ᱵᱟᱲᱟᱭ ᱠᱷᱟᱱ ᱢᱟᱢ ᱩᱫᱩᱜᱟ ᱥᱮ᱾ ᱟᱨ ᱩᱱᱫᱤᱱ ᱢᱟ ᱡᱟᱦᱟᱸ ᱵᱟᱵᱮᱨ ᱠᱷᱟᱧᱪᱟ ᱠᱟᱛᱮ, ᱵᱟᱵᱮᱨ ᱠᱷᱟᱧᱪᱟ ᱠᱟᱛᱮ, ᱵᱟᱪᱠᱚᱢ ᱵᱟᱵᱮᱨ ᱟᱱᱟᱠ, ᱟᱨᱦᱚᱸ ᱚᱱᱟ ᱯᱞᱟᱥᱴᱤᱠ ᱵᱟᱵᱮᱨ ᱟᱱᱟᱠ, ᱚᱱᱟ ᱠᱚᱨᱮ ᱜᱮ ᱫᱚᱦᱚ ᱵᱟᱲᱟ ᱦᱩᱭᱩᱜ ᱠᱟᱱ ᱛᱟᱦᱮᱸᱜᱼᱟ᱾ ᱟᱨ ᱱᱤᱛᱚᱜ ᱚᱱᱟ ᱛᱚ ᱢᱚᱴᱟᱢᱩᱴᱤ ᱱᱚᱣᱟ ᱴᱮᱱᱥᱚᱱ ᱦᱚᱸ ᱪᱟᱵᱟᱭᱮᱱᱟ᱾ ᱱᱚᱣᱟ ᱨᱮ ᱱᱤᱛᱚᱜ ᱦᱟᱸᱜ ᱞᱩᱜᱽᱲᱤ ᱞᱟᱯᱚ ᱫᱚᱦᱚ ᱦᱩᱭᱩᱜᱼᱟ᱾ ᱱᱚᱣᱟ ᱨᱮᱱᱟᱜ ᱜᱚᱱᱚᱝ 1000 ᱴᱟᱠᱟ, ᱤᱱᱟᱹ ᱠᱷᱟᱱ ᱴᱳᱴᱟᱞ ᱦᱩᱭᱱᱟ ᱛᱚᱵᱮ 20,000᱾ 20,000 ᱴᱟᱠᱟ ᱠᱚᱢᱯᱞᱤᱴ ᱮᱱᱟ᱾ ᱟᱨ 30,000 ᱨᱮᱱᱟᱜ ᱵᱟᱡᱮᱴ ᱞᱤᱧ ᱧᱮᱞ ᱦᱚᱪᱚ ᱯᱮ ᱛᱟᱵᱚᱱᱟ ᱟᱨ ᱪᱮᱫ ᱠᱚ ᱥᱮᱴᱮᱨ ᱟᱠᱟᱱᱟ᱾ ᱴᱷᱤᱠ ᱜᱮᱭᱟ ᱛᱚᱵᱮ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱠᱤᱱ ᱢᱮᱠᱚᱯᱚᱜ ᱠᱟᱱᱟ᱾ ᱟᱨ ᱱᱚᱣᱟ ᱫᱚ ᱦᱟᱸᱜ ᱢᱤᱨᱚᱨ ᱯᱷᱤᱜᱚᱨ ᱠᱟᱱᱟ, ᱱᱚᱣᱟ ᱫᱚ ᱚᱨᱤᱡᱤᱱᱟᱞ ᱯᱷᱤᱜᱚᱨ ᱫᱚ ᱵᱟᱝᱟ᱾ ᱚᱨᱤᱡᱤᱱᱟᱞ ᱯᱷᱤᱜᱚᱨ ᱫᱚ ᱱᱚᱜᱼᱚᱭ ᱱᱚᱛᱮ ᱨᱮ ᱢᱮᱱᱟᱜᱼᱟ, ᱱᱚᱜᱼᱚᱭ ᱱᱚᱛᱮ ᱨᱮ᱾ ᱮ ᱜᱚ, ᱱᱚᱰᱮ ᱫᱚ ᱪᱮᱫ ᱮᱢ ᱪᱤᱠᱟᱹᱭᱮᱜᱼᱟ? ᱮ ᱜᱚ, ᱥᱚᱡᱚᱜ ᱠᱟᱹᱱᱟᱹᱧ ᱜᱚ᱾ ᱥᱚᱡᱚᱜ ᱠᱟᱱᱟᱢ? ᱱᱚᱣᱟ ᱫᱚ ᱟᱯᱮ ᱫᱚ ᱱᱩᱱ ᱢᱟᱨᱟᱝ ᱟᱹᱨᱥᱤ ᱛᱟᱯᱮ, ᱱᱩᱱ ᱢᱟᱨᱟᱝ? ᱟᱨ ᱵᱟ ᱪᱮᱛᱟ ᱡᱟᱸᱜᱟ ᱠᱷᱚᱱ ᱯᱩᱨᱟᱹ ᱵᱚᱦᱚᱜ ᱩᱵ ᱪᱚᱴ ᱯᱩᱨᱟᱹ ᱡᱷᱚᱛᱚ ᱧᱮᱞᱚᱜ ᱛᱟᱯᱮᱭᱟ ᱥᱮ? ᱮ ᱦᱮ, ᱱᱚᱣᱟ ᱫᱚ ᱪᱮᱫ ᱯᱮ ᱢᱮᱛᱟᱜ ᱛᱮ ᱟᱯᱮ ᱫᱚ? ᱱᱚᱣᱟ ᱫᱚ ᱰᱨᱮᱥᱤᱝ ᱴᱮᱵᱩᱞ᱾ Dressing table? ᱢᱟᱱᱮ ᱱᱚᱣᱟ ᱴᱮᱵᱩᱞ ᱨᱮ ᱰᱨᱮᱥᱚᱜᱼᱟ ᱥᱮ ᱪᱮᱫ? ᱵᱟᱝᱟ ᱜᱚ᱾ ᱟᱫᱚ? ᱢᱟᱱᱮ ᱱᱚᱣᱟ ᱰᱨᱮᱥᱤᱝ ᱴᱮᱵᱩᱞ ᱫᱚ ᱦᱩᱭᱩᱜ ᱠᱟᱱᱟ ᱡᱟᱸᱜᱟ ᱠᱚ ᱢᱩᱪᱟᱹᱫ ᱫᱷᱟᱹᱨᱤᱡ ᱧᱮᱞᱚᱜᱼᱟ ᱥᱮ? ᱦᱮᱸ, ᱦᱮᱸ᱾ ᱟᱨ ᱥᱚᱡᱟᱜ ᱠᱚᱢ ᱫᱚᱦᱚ ᱫᱟᱲᱮᱭᱟᱜᱼᱟ ᱱᱚᱰᱮ᱾ ᱟᱪᱪᱷᱟ᱾ ᱤᱭᱟᱹ ᱵᱟᱠᱥᱚ ᱞᱮᱠᱟ ᱦᱚᱸ ᱢᱮᱱᱟᱜᱼᱟ᱾ ᱢᱮᱱᱫᱚ ᱥᱟᱡᱟᱣ ᱥᱟᱯᱲᱟᱣ ᱡᱤᱱᱤᱥ ᱠᱟᱱᱟ ᱱᱚᱣᱟ ᱫᱚ᱾ ᱟᱨ ᱱᱚᱰᱮ ᱥᱩᱱᱩᱢ ᱠᱚᱧ ᱫᱚᱦᱚ ᱠᱟᱜᱼᱟ, ᱵᱤᱴᱤᱭᱟᱜ ᱥᱩᱱᱩᱢ ᱠᱚ᱾ ᱤᱝᱞᱤᱥ ᱛᱮᱢ ᱢᱮᱱᱮᱫᱼᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱜᱼᱚ ᱱᱚᱰᱮ ᱫᱚ ᱵᱤᱴᱤᱭᱟᱜ ᱥᱩᱱᱩᱢ ᱠᱚ ᱦᱮᱱᱟᱜᱼᱟ ᱵᱟᱝ? ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱟᱪᱪᱷᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱤᱫᱽᱨᱟᱹ ᱢᱮᱱᱟᱜ ᱟᱠᱟᱫᱮᱭᱟ, ᱟᱨ ᱱᱚᱣᱟ ᱵᱤᱴᱤᱭᱟᱜ ᱥᱩᱱᱩᱢ ᱠᱚ ᱱᱚᱰᱮ ᱥᱚᱡᱟᱜ ᱢᱮᱱᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱱᱚᱣᱟ ᱡᱤᱱᱤᱥ ᱦᱚᱸ ᱢᱚᱜᱟᱣ ᱦᱩᱭᱱᱟ᱾ ᱱᱚᱣᱟ ᱠᱷᱟᱹᱛᱤᱨ ᱢᱚᱜᱟᱣ ᱦᱩᱭᱱᱟ, ᱟᱹᱰᱤ ᱫᱤᱱ ᱠᱷᱚᱡ ᱜᱮ ᱟᱥᱟ ᱛᱟᱦᱮᱸ ᱠᱟᱱᱟ, ᱠᱩᱠᱢᱩ ᱦᱚᱸ ᱛᱟᱦᱮᱸ ᱠᱟᱱᱟ, ᱡᱟᱦᱟᱸ ᱛᱤᱥ ᱠᱚᱨᱮ ᱧᱮᱞ ᱦᱩᱭᱩᱜ ᱛᱟᱦᱮᱸᱜᱼᱟ ᱴᱤᱵᱷᱤ ᱠᱚᱨᱮ, ᱯᱷᱤᱞᱢ ᱠᱚᱨᱮ, ᱱᱚᱣᱟ ᱠᱚᱨᱮ ᱠᱚ ᱱᱟᱹᱠᱤᱡᱚᱜᱼᱟ᱾ ᱫᱩᱲᱩᱵ ᱠᱚᱜ ᱛᱮᱠᱚ ᱥᱟᱡᱟᱜ ᱟᱠᱚ, ᱥᱟᱡᱟᱜ ᱟᱠᱚ, ᱟᱯᱱᱟᱨᱟᱜ ᱢᱟ ᱵᱟᱹᱱᱩᱜᱼᱟ, ᱚᱱᱟ ᱠᱷᱟᱹᱛᱤᱨ ᱟᱫᱚ ᱠᱩᱞᱤ ᱠᱮᱫ ᱠᱚᱣᱟᱞᱤᱧ ᱛᱤᱱᱟᱹᱜ ᱫᱟᱢ, ᱞᱟᱹᱭ ᱠᱮᱜᱼᱟ ᱠᱚ 8,000, 10,000 ᱚᱱᱠᱟᱱᱟᱜ ᱦᱚᱸ ᱫᱟᱢ ᱢᱮᱱᱟᱜᱼᱟ, ᱢᱮᱱᱠᱷᱟᱱ ᱯᱩᱭᱥᱟᱹ ᱢᱟ ᱩᱱᱟᱹᱜ ᱵᱟᱹᱱᱩᱜᱼᱟ, ᱚᱱᱟ ᱠᱷᱟᱹᱛᱤᱨ ᱠᱟᱹᱴᱤᱡ ᱪᱚᱲᱟᱣ ᱛᱚ ᱫᱚᱨᱠᱟᱨ᱾ ᱦᱳᱭ᱾ ᱚᱱᱟ ᱠᱷᱟᱹᱛᱤᱨ 2,000 ᱛᱮᱞᱤᱧ ᱟᱹᱜᱩ ᱠᱟᱜᱼᱟ, ᱟᱹᱰᱤ ᱰᱷᱮᱨ ᱫᱚ ᱵᱟᱝᱟ, 2,000 ᱴᱟᱠᱟ᱾ ᱡᱟᱦᱳ, ᱟᱹᱜᱩ ᱦᱩᱭᱱᱟ, ᱢᱚᱴᱟᱢᱩᱴᱤ ᱢᱤᱫᱴᱮᱱ ᱫᱚ ᱦᱮᱱᱟᱜᱼᱟ ᱰᱨᱮᱥᱤᱝ ᱴᱮᱵᱩᱞ, ᱥᱮ ᱵᱟᱝ? ᱦᱳᱭ, ᱦᱳᱭ᱾ ᱛᱚ ᱟᱹᱜᱩ ᱠᱟᱛᱮ ᱥᱮᱴ ᱦᱩᱭᱱᱟ, ᱱᱚᱰᱮ ᱡᱤᱱᱤᱥ ᱠᱚᱞᱤᱧ ᱫᱚᱦᱚ ᱯᱮᱨᱮᱡ ᱠᱟᱜᱼᱟ᱾ ᱛᱚᱵᱮ ᱢᱚᱴᱟᱢᱩᱴᱤ ᱱᱤᱛᱚᱜ ᱵᱟᱡᱮᱴ ᱮ ᱥᱮᱴᱮᱨ ᱠᱮᱜᱼᱟᱭ 22,000 ᱴᱟᱠᱟ᱾ 22,000 ᱴᱟᱠᱟᱭ ᱥᱮᱴᱮᱨ ᱠᱮᱜᱼᱟ᱾ ᱧᱮᱞᱟᱵᱚᱱ ᱱᱤᱭᱟᱹ ᱛᱟᱭᱚᱢᱟᱜ ᱪᱮᱫ ᱡᱤᱱᱤᱥ ᱦᱮᱡ ᱟᱠᱟᱱᱟ᱾ ᱛᱚ ᱜᱟᱛᱮ ᱠᱚ, ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱮᱠᱥᱴ ᱡᱤᱱᱤᱥ ᱥᱮᱱᱤᱧ ᱦᱮᱡ ᱟᱠᱟᱱᱟ᱾ ᱱᱮᱠᱥᱴ ᱡᱤᱱᱤᱥ ᱫᱚ ᱦᱩᱭᱩᱜ ᱠᱟᱱᱟ ᱱᱚᱜᱼᱚᱭ ᱥᱤᱛᱩᱝ ᱫᱤᱱ ᱵᱟᱠᱷᱨᱟ ᱱᱚᱜᱼᱚᱭ ᱱᱚᱣᱟ ᱡᱤᱱᱤᱥ ᱦᱚᱸ ᱫᱚᱨᱠᱟᱨᱚᱜ ᱜᱮᱭᱟ᱾ ᱦᱳᱭ᱾ ᱪᱮᱫᱟᱜ ᱥᱮ ᱱᱤᱦᱟᱹᱛᱤ ᱫᱚᱨᱠᱟᱨ᱾ ᱦᱳᱭ, ᱵᱟᱦᱨᱮ ᱠᱚᱨᱮ ᱡᱚᱠᱷᱚᱱ ᱫᱩᱲᱩᱵ ᱵᱟᱲᱟ ᱦᱩᱭᱩᱜ ᱠᱟᱱᱟ, ᱢᱤᱫᱴᱟᱝ ᱴᱮᱵᱩᱞ ᱯᱷᱮᱱ ᱫᱚ ᱱᱤᱦᱟᱹᱛᱤ ᱫᱚᱨᱠᱟᱨ᱾ ᱦᱳᱭ᱾ ᱚᱱᱟ ᱠᱷᱟᱹᱛᱤᱨ ᱟᱹᱰᱤᱜᱟᱱ ᱩᱫᱽᱜᱟᱹᱨ ᱠᱚ ᱵᱩᱡᱷᱟᱹᱜ ᱠᱟᱱ ᱠᱷᱟᱹᱛᱤᱨ ᱱᱚᱣᱟ ᱦᱟᱵᱮᱞᱥ ᱠᱳᱢᱯᱟᱱᱤ ᱨᱮᱱᱟᱜ 3000 ᱛᱮ ᱟᱹᱜᱩ ᱦᱩᱭᱱᱟ᱾ ᱡᱟᱦᱳ, ᱟᱹᱰᱤ ᱵᱷᱟᱹᱜᱤᱭᱟ ᱠᱚ ᱞᱟᱹᱭᱮᱜᱼᱟ, ᱚᱱᱟ ᱠᱷᱟᱹᱛᱤᱨ ᱟᱹᱜᱩ ᱦᱩᱭᱱᱟ᱾ ᱛᱚ ᱱᱚᱣᱟᱛᱮ ᱵᱟᱦᱨᱮ ᱠᱚᱨᱮ ᱫᱩᱲᱩᱵ ᱠᱟᱛᱮᱫ ᱯᱷᱮᱱ ᱠᱚ ᱡᱚᱠᱷᱚᱱ ᱞᱤᱧ ᱪᱟᱹᱞᱩ ᱠᱮᱜᱼᱟ, ᱦᱟᱣᱟ ᱠᱚ ᱟᱹᱰᱤ ᱥᱟᱺᱜᱤᱧ ᱠᱷᱚᱡ ᱵᱟᱡᱟᱜ ᱠᱟᱱᱟ, ᱟᱹᱰᱤ ᱦᱟᱭ ᱥᱯᱤᱰ ᱛᱮ ᱟᱹᱪᱩᱨᱚᱜ ᱠᱟᱱᱟ᱾ ᱦᱳᱭ᱾ ᱟᱨ 2 ᱤᱭᱟᱨᱥ ᱣᱟᱨᱮᱱᱴᱤ ᱢᱮᱱᱟᱜ ᱠᱟᱜᱼᱟ, 2 ᱥᱮᱨᱢᱟ ᱵᱟᱠᱷᱨᱟ ᱢᱚᱴᱚᱨ ᱪᱮᱛᱟᱱ ᱨᱮ᱾ ᱛᱚ ᱱᱚᱜᱼᱚᱭ ᱱᱚᱣᱟ ᱦᱩᱭᱱᱟ 3000 ᱴᱟᱠᱟ᱾ ᱛᱚᱵᱮ ᱫᱚ 22,000 ᱦᱩᱭ ᱞᱮᱱᱟ, ᱦᱳᱭ᱾ 3000 ᱢᱮᱥᱟᱭᱮᱱᱟ, ᱛᱚᱵᱮ ᱦᱩᱭᱱᱟ 25,000 ᱴᱟᱠᱟ᱾ ᱤᱱᱟᱹ ᱛᱟᱭᱚᱢ ᱡᱚᱡᱚᱢ ᱛᱤ ᱡᱟᱦᱟᱸ ᱨᱮᱠᱤᱱ ᱫᱚᱦᱚ ᱠᱟᱜᱼᱟ, ᱱᱚᱜᱼᱚᱭ ᱱᱚᱣᱟ ᱦᱩᱭᱩᱜ ᱠᱟᱱᱟ, ᱱᱚᱣᱟ ᱦᱚᱸ ᱟᱹᱰᱤ ᱢᱟᱨᱟᱝ ᱠᱩᱠᱢᱩ᱾ ᱦᱳᱭ᱾ ᱱᱚᱣᱟ ᱫᱚ ᱟᱯᱱᱟᱨ ᱢᱟ ᱦᱟᱸᱜ ᱩᱱᱟᱹᱜ ᱟᱹᱣᱨᱤ ᱵᱚᱱ ᱢᱟᱨᱟᱝᱚᱜᱼᱟ ᱡᱮ ᱮᱥᱤ ᱵᱚᱱ ᱠᱤᱨᱤᱧ ᱫᱟᱲᱮᱭᱟᱜᱼᱟ᱾ ᱦᱳᱭ᱾ ᱚᱱᱟ ᱠᱷᱟᱹᱛᱤᱨ ᱮᱥᱤ ᱞᱮᱠᱟᱱ ᱦᱟᱣᱟ ᱡᱚᱢ ᱵᱟᱠᱷᱨᱟ ᱠᱩᱞᱟᱨ ᱢᱤᱫᱴᱟᱝ ᱦᱟᱛᱟᱣ ᱦᱩᱭ ᱟᱠᱟᱱᱟ᱾ ᱟᱨ ᱱᱚᱣᱟ ᱫᱚ ᱡᱟᱹᱥᱛᱤ ᱰᱷᱮᱨ ᱫᱟᱢᱟᱜ ᱫᱚ ᱵᱟᱝ ᱠᱟᱱᱟ, ᱱᱚᱣᱟ ᱫᱚ 5000 ᱴᱟᱠᱟ ᱦᱩᱰᱤᱧ ᱠᱩᱞᱟᱨ ᱠᱟᱱᱟ᱾ ᱦᱳᱭ᱾ ᱟᱫᱚ 5000 ᱛᱮ ᱨᱮᱦᱚᱸ ᱦᱟᱛᱟᱣ ᱠᱟᱛᱮ ᱠᱟᱹᱴᱤᱡ ᱦᱟᱣᱟ ᱢᱟ ᱴᱮᱥᱴ ᱦᱩᱭᱩᱜ ᱠᱟᱱᱟ᱾ ᱱᱚᱣᱟ ᱫᱚ ᱵᱷᱤ ᱜᱟᱨᱰ ᱨᱮᱱᱟᱜ ᱠᱩᱞᱟᱨ ᱠᱟᱱᱟ᱾ ᱛᱚ 5000 ᱛᱮ ᱧᱟᱢ ᱮᱱᱟ, ᱟᱹᱰᱤ ᱱᱟᱯᱟᱭ ᱮᱱᱟ᱾ ᱟᱹᱞᱤᱧ ᱞᱤᱧ ᱵᱷᱟᱹᱵᱤᱭᱮᱫ ᱛᱟᱦᱮᱸᱫ ᱠᱩᱞᱟᱨ ᱠᱚᱫᱚ ᱟᱹᱰᱤ ᱜᱟᱱ ᱫᱟᱢᱟ ᱯᱟᱞᱮ, 20-30 ᱦᱟᱡᱟᱨ ᱫᱟᱢ, ᱢᱮᱱᱠᱷᱟᱱ ᱵᱟᱝᱟ, 5000 ᱛᱮ ᱧᱟᱢ ᱮᱱᱟ᱾ ᱫᱟᱢᱟᱜ ᱦᱮᱱᱟᱜᱼᱟ, ᱫᱟᱢᱟᱜ ᱦᱮᱱᱟᱜᱼᱟ, ᱢᱮᱱᱠᱷᱟᱱ ᱚᱱᱟ ᱫᱟᱢᱟᱜ ᱫᱚ ᱵᱟᱝ ᱟᱹᱜᱩ ᱦᱩᱭ ᱞᱮᱱᱟ, ᱱᱚᱣᱟ ᱠᱷᱟᱹᱛᱤᱨ ᱩᱱᱟᱹᱜ ᱯᱩᱭᱥᱟᱹ ᱵᱟᱭ ᱦᱩᱭᱩᱜ ᱠᱟᱱᱟ᱾ ᱟᱨ ᱱᱚᱣᱟ ᱪᱮᱛᱟᱱ ᱨᱮ ᱡᱩᱫᱤ ᱩᱱᱟᱹᱜ ᱯᱩᱭᱥᱟᱹ ᱠᱷᱚᱨᱪᱚ ᱦᱩᱭᱩᱜᱼᱟ, ᱮᱴᱟᱜ ᱡᱤᱱᱤᱥ ᱵᱟᱭ ᱦᱩᱭᱩᱜᱼᱟ᱾ ᱚᱱᱟ ᱠᱷᱟᱹᱛᱤᱨ ᱱᱚᱣᱟ ᱫᱚ ᱠᱟᱹᱴᱤᱡ ᱢᱮᱱᱮᱡᱽ ᱵᱟᱠᱷᱨᱟ, ᱥᱤᱛᱩᱝ ᱫᱤᱱ ᱡᱮᱢᱚᱱ ᱪᱚᱲᱟᱜ ᱢᱟ, ᱚᱱᱟ ᱦᱤᱥᱟᱹᱵ ᱛᱮ ᱦᱟᱸᱜ ᱟᱹᱜᱩ ᱦᱩᱭᱱᱟ ᱢᱤᱫᱴᱟᱝ᱾ ᱟᱹᱰᱤ ᱡᱳᱨ ᱩᱫᱽᱜᱟᱹᱨ ᱠᱮᱫᱮᱭᱟ ᱥᱮ, ᱢᱮᱱ ᱠᱟᱛᱷᱟ ᱦᱩᱭᱩᱜ ᱠᱟᱱᱟ ᱵᱤᱴᱤ ᱟᱹᱰᱤ ᱦᱳᱭ, ᱵᱤᱴᱤ ᱟᱹᱰᱤ ᱡᱳᱨ ᱩᱫᱽᱜᱟᱹᱨ ᱠᱮᱫᱮᱭᱟ, ᱫᱤᱱ ᱦᱤᱞᱳᱜ ᱮ ᱵᱟᱞᱵᱟᱞᱟᱭᱮᱱᱟᱭ᱾ ᱟᱨ ᱪᱮᱛᱟᱱ ᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱮᱱ ᱢᱮᱱᱟᱜ ᱠᱟᱜᱼᱟ, ᱱᱚᱣᱟ ᱯᱷᱮᱱ ᱛᱮᱦᱚᱸ ᱞᱚᱞᱚ ᱦᱟᱣᱟ ᱜᱮ ᱵᱟᱡᱟᱭᱮᱱᱟ᱾ ᱦᱳᱭ, ᱞᱚᱞᱚ᱾ ᱟᱫᱚ ᱡᱩᱫᱤ ᱨᱩᱢ ᱞᱚᱞᱚ ᱜᱮ ᱛᱟᱦᱮᱱᱟ, ᱟᱫᱚ ᱦᱟᱣᱟ ᱫᱚ ᱚᱠᱟ ᱞᱮᱠᱟᱱᱟᱜ ᱦᱤᱡᱩᱜᱼᱟ? ᱞᱚᱞᱚ ᱦᱟᱣᱟ ᱜᱮ ᱵᱟᱡᱟᱜᱼᱟ᱾ ᱚᱱᱟ ᱠᱷᱟᱹᱛᱤᱨ ᱞᱟᱥᱴ ᱨᱮ ᱠᱩᱞᱟᱨ ᱟᱹᱜᱩ ᱦᱩᱭᱱᱟ, ᱡᱮᱦᱳᱠ ᱠᱩᱞᱟᱨ ᱛᱮ ᱠᱟᱹᱴᱤᱡ ᱨᱮᱭᱟᱲ ᱦᱟᱣᱟ ᱵᱟᱡᱟᱜ ᱠᱟᱱᱟ᱾ ᱫᱟᱜ ᱮᱢ ᱫᱩᱞᱟᱜᱼᱟ᱾ ᱫᱟᱜ ᱫᱩᱞ ᱦᱩᱭᱩᱜ ᱠᱟᱱᱟ, ᱟᱨ ᱨᱮᱭᱟᱲ ᱦᱟᱣᱟ ᱵᱟᱡᱟᱜ ᱠᱟᱱᱟ, ᱟᱫᱚ ᱠᱟᱹᱴᱤᱡ ᱟᱨᱟᱢ ᱧᱚᱜ ᱮ ᱵᱩᱡᱷᱟᱹᱣᱮᱜᱼᱟᱭ ᱱᱤᱛᱚᱜ ᱵᱤᱴᱤ, ᱡᱟᱹᱯᱤᱫ ᱧᱚᱜᱮᱜᱼᱟᱭ ᱵᱮᱥᱛᱮ᱾ ᱚᱱᱟ ᱠᱷᱟᱹᱛᱤᱨ ᱠᱩᱞᱟᱨ ᱫᱚ ᱟᱹᱜᱩ ᱦᱩᱭᱱᱟ, ᱡᱟᱦᱳᱠ ᱠᱚᱢ ᱛᱮ ᱨᱮᱦᱚᱸ ᱠᱩᱞᱟᱨ ᱟᱹᱜᱩ ᱦᱩᱭᱱᱟ᱾ ᱟᱨ ᱛᱚᱵᱮ ᱛᱤᱱᱟᱹᱜ ᱦᱩᱭᱱᱟ ᱱᱚᱣᱟ ᱨᱮᱱᱟᱜ ᱜᱚᱱᱚᱝ? 5000 ᱠᱟᱱ ᱛᱟᱦᱮᱱᱟ, 25 ᱦᱩᱭ ᱞᱮᱱᱟ, ᱱᱚᱣᱟ ᱦᱩᱭᱱᱟ 5000, ᱛᱚᱵᱮ 30,000 ᱠᱚᱢᱯᱞᱤᱴ ᱮᱱᱟ᱾ ᱤᱱᱟᱹ ᱛᱟᱭᱚᱢ ᱱᱤᱛᱚᱜ ᱟᱨ ᱪᱮᱫ ᱡᱤᱱᱤᱥ ᱦᱮᱱᱟᱜᱼᱟ? 50,000 ᱢᱟ ᱠᱚᱢᱯᱞᱤᱴ ᱦᱩᱭᱩᱜᱼᱟ᱾ 50,000 ᱢᱟᱲᱟᱝ ᱨᱮᱞᱟᱝ ᱞᱟᱹᱭ ᱠᱟᱜᱼᱟ, ᱴᱷᱤᱠ ᱜᱮᱭᱟ, ᱛᱚᱵᱮ ᱱᱮᱠᱥᱴ ᱡᱤᱱᱤᱥ ᱵᱚᱱ ᱧᱮᱞ ᱞᱮᱜᱮ ᱪᱮᱫ ᱥᱮᱴᱮᱨ ᱟᱠᱟᱱᱟ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱯᱷᱟᱭᱱᱟᱞ ᱡᱤᱱᱤᱥ, ᱱᱚᱜᱼᱚᱭ ᱱᱚᱣᱟ ᱡᱤᱱᱤᱥ ᱫᱚ ᱦᱟᱸᱜ ᱢᱩᱪᱟᱹᱫ ᱡᱤᱱᱤᱥ ᱠᱟᱱᱟ᱾ ᱟᱨ ᱱᱤᱭᱟᱹ ᱛᱟᱭᱚᱢ ᱫᱚ ᱵᱟᱝ ᱠᱤᱨᱤᱧ ᱦᱩᱭ ᱟᱠᱟᱱᱟ ᱪᱮᱫ ᱦᱚᱸ, ᱪᱮᱫᱟᱜ ᱥᱮ ᱱᱚᱣᱟ ᱡᱤᱱᱤᱥ ᱨᱮᱱᱟᱜ ᱫᱟᱢ ᱜᱮ 20,000 ᱴᱟᱠᱟ, ᱟᱨ ᱦᱟᱱᱟ ᱢᱟᱲᱟᱝ ᱨᱮ ᱦᱩᱭ ᱞᱮᱱᱟ 30,000, ᱱᱚᱣᱟ ᱦᱩᱭᱩᱜ ᱠᱟᱱᱟ 20,000, ᱢᱮᱥᱟ ᱠᱟᱛᱮᱫ 50,000 ᱠᱚᱢᱯᱞᱤᱴ ᱮᱱᱟ᱾ ᱟᱨ ᱱᱚᱣᱟ ᱡᱤᱱᱤᱥ ᱫᱚᱵᱚᱱ ᱢᱮᱛᱟᱜ ᱠᱟᱱᱟ, ᱮ ᱜᱚ, ᱪᱮᱫ ᱵᱚᱱ ᱢᱮᱛᱟᱜ ᱠᱟᱱᱟ ᱢᱟᱥᱮ ᱱᱚᱣᱟ ᱡᱤᱱᱤᱥ? ᱱᱚᱣᱟ ᱫᱚ ᱯᱷᱨᱤᱡᱽ᱾ ᱦᱳᱭ, ᱦᱳᱭ, ᱱᱚᱣᱟ ᱫᱚ ᱦᱟᱸᱜ ᱯᱷᱨᱤᱡᱽ ᱵᱚᱱ ᱢᱮᱛᱟᱜ ᱠᱟᱱᱟ᱾ ᱟᱨ ᱟᱹᱰᱤ ᱫᱤᱱ ᱠᱷᱚᱡ ᱜᱮ ᱟᱥᱟ ᱛᱟᱦᱮᱸ ᱠᱟᱱᱟ, ᱠᱩᱠᱢᱩ ᱦᱚᱸ ᱛᱟᱦᱮᱸ ᱠᱟᱱᱟ, ᱯᱷᱨᱤᱡᱽ ᱫᱟᱜ ᱢᱤᱫ ᱫᱤᱱ ᱦᱤᱞᱳᱜ ᱡᱤᱵᱚᱱ ᱨᱮ ᱧᱩ ᱦᱩᱭᱩᱜᱼᱟ᱾ ᱟᱨ ᱧᱩ ᱦᱩᱭᱮᱱ ᱜᱮᱭᱟ ᱚᱱᱟ ᱠᱷᱟᱹᱛᱤᱨ᱾ ᱟᱨ ᱫᱩᱠ ᱵᱩᱡᱷᱟᱹᱜᱼᱟ ᱱᱚᱣᱟ ᱡᱤᱱᱤᱥ, ᱠᱤᱪᱷᱩ ᱫᱤᱱ ᱞᱟᱦᱟᱨᱮ ᱠᱤᱪᱷᱩ ᱜᱟᱱ ᱯᱮᱲᱟ ᱠᱚ ᱦᱮᱡ ᱞᱮᱱᱟ, ᱫᱟᱜ ᱞᱤᱧ ᱮᱢᱟᱜ ᱠᱚᱣᱟ, ᱞᱚᱞᱚ ᱜᱮ ᱵᱩᱡᱷᱟᱹᱣᱮᱱᱟ, ᱪᱮᱫᱟᱜ ᱥᱮ ᱞᱚᱞᱚ ᱜᱮ ᱵᱩᱡᱷᱟᱹᱜ ᱠᱟᱱ ᱛᱟᱦᱮᱸᱜᱼᱟ ᱮᱱ ᱦᱤᱞᱳᱜ, ᱩᱫᱽᱜᱟᱹᱨ ᱫᱤᱱ ᱥᱮ, ᱛᱟᱨᱯᱚᱨᱮ ᱦᱚᱭᱮᱫ ᱛᱟᱦᱮᱸᱜᱼᱟᱭ ᱞᱚᱞᱚ ᱜᱮ, ᱫᱟᱜ ᱠᱚ, ᱵᱳᱛᱚᱞ ᱫᱟᱜ ᱠᱚ ᱯᱩᱨᱟᱹ ᱞᱚᱞᱚ ᱪᱟᱵᱟ ᱞᱮᱱᱟ᱾ ᱚᱱᱟ ᱠᱷᱟᱹᱛᱤᱨ ᱞᱚᱞᱚ ᱜᱮᱠᱚ ᱵᱩᱡᱷᱟᱹᱣ ᱠᱮᱜᱼᱟ, ᱟᱹᱰᱤ ᱫᱩᱠ ᱵᱩᱡᱷᱟᱹᱣᱮᱱᱟ᱾ ᱟᱫᱚ ᱡᱤᱱᱤᱥ ᱦᱩᱭᱩᱜ ᱠᱟᱱᱟ, ᱩᱱ ᱢᱟᱨᱟᱝ ᱤᱭᱩᱴᱩᱵᱟᱨ ᱱᱟᱛᱮ ᱫᱚ ᱞᱚᱞᱚ ᱫᱟᱜ ᱮ ᱮᱢᱚᱜ ᱠᱟᱱᱟᱭ, ᱯᱟᱞᱮ ᱠᱚ ᱵᱷᱟᱹᱵᱤ ᱮᱢᱟᱱᱟ, ᱚᱱᱠᱟ ᱢᱚᱱᱮ ᱨᱮ ᱦᱮᱡ ᱮᱱᱟ᱾ ᱟᱫᱚ ᱚᱱᱟ ᱠᱷᱟᱹᱛᱤᱨ ᱵᱟᱝᱟ, ᱠᱤᱨᱤᱧ ᱩᱛᱟᱹᱨ ᱜᱮ ᱦᱩᱭᱩᱜᱼᱟ, ᱚᱱᱟ ᱠᱷᱟᱹᱛᱤᱨ᱾ ᱦᱳᱭ, ᱦᱳᱭ᱾ ᱦᱳᱭ, ᱥᱚᱨᱵᱚᱛᱟᱭᱟᱢ ᱠᱤ ᱨᱮᱭᱟᱲ ᱫᱟᱜ ᱮᱢ ᱮᱢᱟᱭᱟ, ᱟᱨ ᱵᱟᱠᱷᱟᱡ ᱫᱚ ᱩᱛᱩ ᱠᱚᱦᱚᱸ ᱫᱚᱦᱚ ᱜᱟᱱᱚᱜ ᱜᱮᱭᱟ᱾ ᱟᱨ ᱯᱚᱨᱤᱵᱟ ᱯᱚᱛᱨᱚ ᱠᱚ ᱡᱟᱦᱟᱸ ᱠᱚ ᱠᱟᱹᱴᱤᱡ ᱥᱮᱭᱟᱜ ᱠᱟᱱᱟ, ᱚᱱᱟ ᱠᱚᱦᱚᱸ ᱫᱚᱦᱚ ᱞᱮᱠᱷᱟᱱ ᱫᱚ ᱠᱤᱪᱷᱩ ᱫᱤᱱ ᱞᱟᱥᱴᱤᱝᱚᱜᱼᱟ, ᱠᱤᱪᱷᱩ ᱫᱤᱱ ᱪᱟᱞᱟᱜᱼᱟ᱾ ᱚᱱᱟ ᱠᱷᱟᱹᱛᱤᱨ ᱠᱤᱨᱤᱧ ᱦᱩᱭᱱᱟ᱾ ᱢᱩᱪᱟᱹᱫ ᱨᱮ ᱟᱹᱰᱤ ᱫᱤᱱ ᱠᱷᱚᱡ ᱱᱚᱣᱟ ᱦᱚᱸ ᱢᱤᱫᱴᱟᱝ ᱠᱩᱠᱢᱩ ᱛᱟᱦᱮᱸ ᱠᱟᱱᱟ᱾ ᱚᱱᱟ ᱠᱷᱟᱹᱛᱤᱨ ᱚᱛᱤ ᱥᱚᱛᱤ ᱠᱚᱢᱟᱜ ᱦᱚᱸ ᱵᱟᱹᱞᱤᱧ ᱟᱹᱜᱩ ᱞᱮᱜᱼᱟ, ᱢᱤᱰᱤᱭᱟᱢ ᱥᱟᱭᱤᱡᱟᱜ ᱞᱤᱧ ᱟᱹᱜᱩ ᱠᱮᱜᱼᱟ᱾ ᱱᱚᱣᱟ ᱫᱚ 20,000 ᱴᱟᱠᱟ᱾ ᱴᱷᱤᱠ ᱜᱮᱭᱟ ᱛᱚᱵᱮ᱾ ᱦᱳᱭ, ᱱᱚᱣᱟ ᱫᱚ ᱦᱟᱸᱜ ᱦᱟᱭᱟᱨ ᱠᱳᱢᱯᱟᱱᱤ ᱨᱮᱱᱟᱜ ᱠᱟᱱᱟ᱾ ᱠᱟᱹᱴᱤᱡ ᱛᱟᱞᱟᱝ ᱡᱷᱤᱡ ᱠᱟᱛᱮᱫ ᱵᱚᱱ ᱧᱮᱞ ᱧᱚᱜᱟ᱾ ᱱᱚᱜᱼᱚᱭ ᱯᱮ ᱧᱮᱞᱮᱫ ᱛᱟᱵᱚᱱᱟ, ᱱᱤᱛᱚᱜ ᱦᱟᱸᱜ ᱡᱷᱤᱡ ᱦᱩᱭᱩᱜ ᱞᱟᱹᱜᱤᱫᱼᱟ᱾ ᱧᱮᱞᱟᱵᱚᱱ, ᱱᱚᱜᱼᱚᱭ ᱯᱷᱨᱤᱡᱽ ᱚᱲᱟᱜ ᱫᱚ ᱱᱚᱜᱼᱚᱭ ᱱᱚᱝᱠᱟᱱᱟ᱾ ᱪᱮᱛᱟᱱ ᱨᱮᱫᱚ ᱠᱩᱞᱤᱝ ᱮᱨᱤᱭᱟ ᱢᱮᱱᱟᱜ ᱠᱟᱜᱼᱟ, ᱱᱚᱸᱰᱮ ᱫᱚ ᱟᱭᱤᱥᱠᱨᱤᱢ ᱠᱚᱠᱚ ᱵᱮᱱᱟᱣᱟ᱾ ᱟᱨ ᱚᱠᱚᱭ ᱠᱚ ᱦᱟᱸᱜ ᱵᱚᱱ ᱵᱟᱲᱟᱭᱟ, ᱩᱱᱠᱩ ᱫᱚᱵᱚᱱ ᱵᱟᱲᱟᱭᱟ, ᱚᱠᱚᱭ ᱠᱚ ᱵᱟᱵᱚᱱ ᱵᱟᱲᱟᱭᱟ, ᱟᱹᱰᱤ ᱜᱟᱱ ᱦᱚᱲ ᱫᱚ ᱦᱟᱸᱜ ᱵᱟᱵᱚᱱ ᱵᱟᱲᱟᱭᱟ᱾ ᱟᱹᱞᱤᱧ ᱡᱟᱦᱟᱸ ᱞᱮᱠᱟ ᱵᱟᱹᱞᱤᱧ ᱵᱟᱲᱟᱭ ᱛᱟᱦᱮᱸᱜᱼᱟ, ᱠᱤᱨᱤᱧ ᱯᱚᱨᱮ ᱞᱤᱧ ᱵᱟᱲᱟᱭ ᱠᱮᱜᱼᱟ᱾ ᱟᱨ ᱱᱚᱣᱟ ᱠᱚᱨᱮ ᱫᱚ ᱵᱳᱛᱚᱞ ᱠᱚ ᱫᱚᱦᱚ ᱦᱩᱭ ᱟᱠᱟᱱᱟ, ᱫᱟᱜ ᱵᱳᱛᱚᱞ ᱠᱚ, ᱟᱨ ᱯᱷᱨᱤᱡᱽ ᱨᱮ ᱪᱮᱫ ᱠᱚ ᱦᱟᱸᱜ ᱫᱚᱦᱚ ᱦᱩᱭᱩᱜᱼᱟ, ᱱᱤᱛ ᱢᱟ ᱦᱟᱸᱜ ᱟᱹᱣᱨᱤ ᱜᱮᱞᱤᱧ ᱵᱟᱲᱟᱭ ᱪᱟᱵᱟᱭᱟ᱾ ᱟᱫᱚ ᱵᱟᱹᱭ ᱵᱟᱹᱭ ᱛᱮ ᱦᱟᱸᱜ ᱪᱮᱫ ᱦᱩᱭᱩᱜᱼᱟ, ᱚᱱᱟ ᱠᱷᱟᱹᱛᱤᱨ ᱫᱟᱜ ᱜᱮ, ᱮᱠᱥᱟ ᱫᱟᱜ ᱜᱮᱞᱤᱧ ᱫᱚᱦᱚ ᱠᱟᱜᱼᱟ᱾ ᱟᱫᱚ ᱪᱮᱫ ᱦᱚᱸ, ᱢᱤᱠᱥᱪᱟᱨ ᱢᱤᱫᱴᱟᱝ ᱫᱚᱦᱚ ᱦᱩᱭ ᱟᱠᱟᱱᱟ᱾ ᱠᱟᱭᱨᱟ ᱢᱮᱱᱟᱜ ᱠᱟᱜᱼᱟ᱾ ᱠᱟᱭᱨᱟ ᱢᱮᱱᱟᱜ ᱠᱟᱜᱼᱟ, ᱤᱱᱟᱹᱜᱮ ᱦᱟᱸᱜ᱾ ᱟᱨ ᱫᱚ ᱪᱮᱫ ᱠᱚ ᱦᱟᱸᱜ ᱠᱚ ᱫᱚᱦᱚᱭᱟ, ᱚᱱᱟ ᱟᱹᱲᱩ, ᱵᱤᱞᱟᱹᱛᱤ ᱢᱮᱱᱟᱜ ᱠᱟᱜᱼᱟ᱾ ᱵᱚᱠᱟ ᱦᱚᱲ ᱫᱚ ᱪᱮᱫ ᱮᱢ ᱵᱟᱲᱟᱭᱟ, ᱱᱟᱣᱟ ᱱᱟᱣᱟ ᱡᱤᱱᱤᱥᱮᱢ ᱠᱤᱨᱤᱧᱮᱜᱼᱟ᱾ ᱟᱨ ᱞᱟᱛᱟᱨ ᱢᱤᱫᱴᱤᱡ ᱴᱨᱮ ᱢᱮᱱᱟᱜᱼᱟ᱾ ᱦᱳᱭ, ᱦᱳᱭ, ᱞᱟᱛᱟᱨ ᱨᱮ ᱴᱨᱮ ᱢᱮᱱᱟᱜ ᱠᱟᱜᱼᱟ, ᱱᱚᱜᱼᱚᱭ᱾ ᱱᱚᱰᱮ ᱦᱚᱸ ᱠᱤᱪᱷᱩ ᱜᱟᱱ ᱥᱚᱣᱫᱟ ᱠᱚ ᱫᱚᱦᱚ ᱦᱩᱭ ᱠᱟᱱᱟ᱾ ᱴᱷᱤᱠ, ᱴᱷᱤᱠ᱾ ᱧᱮᱞᱟᱵᱚᱱ ᱦᱟᱸᱜ ᱪᱮᱫ ᱠᱚ ᱦᱟᱸᱜ ᱫᱚᱦᱚ ᱦᱩᱭᱩᱜ ᱠᱟᱱᱟ᱾ ᱛᱟᱭᱚᱢ ᱵᱤᱫᱟᱹᱞ ᱧᱮᱞ ᱦᱩᱭᱩᱜᱼᱟ᱾ ᱛᱚ ᱜᱟᱛᱮ ᱠᱚ, ᱯᱷᱟᱭᱱᱟᱞ ᱵᱟᱡᱮᱴ ᱯᱮ ᱟᱸᱡᱚᱢ ᱠᱮᱫ ᱛᱟᱵᱚᱱᱟ᱾ ᱱᱚᱣᱟ ᱫᱚ ᱟᱹᱰᱤ ᱫᱤᱱᱟᱜ ᱠᱩᱠᱢᱩ ᱛᱟᱦᱮᱸ ᱠᱟᱱᱟ᱾ ᱟᱹᱰᱤ ᱫᱤᱱᱟᱜ, ᱢᱟᱱᱮ ᱜᱤᱫᱽᱨᱟᱹ ᱠᱷᱚᱱ ᱠᱩᱠᱢᱩ ᱛᱟᱦᱮᱸ ᱠᱟᱱᱟ, ᱱᱚᱣᱟ ᱠᱚ ᱡᱤᱱᱤᱥ ᱛᱤᱥᱚᱜ ᱚᱲᱟᱜ ᱨᱮ ᱥᱮᱴᱮᱨᱚᱜᱼᱟ, ᱯᱟᱨᱠᱚᱢ ᱨᱮ ᱛᱤᱥᱚᱜ ᱜᱤᱛᱤᱡ ᱦᱩᱭᱩᱜᱼᱟ, ᱟᱨ ᱯᱷᱨᱤᱡᱽ ᱫᱟᱜ ᱛᱤᱥᱚᱜ ᱧᱩ ᱦᱩᱭᱩᱜᱼᱟ, ᱰᱨᱮᱥᱤᱝ ᱴᱮᱵᱩᱞ ᱨᱮ ᱛᱤᱥᱚᱜ ᱥᱟᱡᱟᱣ ᱦᱩᱭᱩᱜᱼᱟ, ᱟᱞᱢᱟᱨᱤ ᱨᱮ ᱛᱤᱥᱚᱜ ᱰᱨᱮᱥ ᱫᱚᱦᱚ ᱦᱩᱭᱩᱜᱼᱟ, ᱟᱨ ᱚᱱᱮ ᱢᱤᱫᱴᱟᱝ ᱧᱩᱛᱩᱢ ᱵᱟᱹᱞᱤᱧ ᱵᱟᱲᱟᱭ ᱫᱚ, ᱚᱱᱟ ᱵᱟᱝ ᱧᱩᱛᱩᱢ ᱡᱤᱱᱤᱥ ᱨᱮ ᱛᱤᱥᱚᱜ ᱫᱚᱛᱚ ᱠᱚ ᱟᱠᱟ ᱦᱩᱭᱩᱜᱼᱟ᱾ ᱧᱩᱛᱩᱢ ᱵᱟᱹᱞᱤᱧ ᱦᱳᱭ, ᱦᱳᱭ᱾ ᱛᱚ ᱯᱷᱮᱱ ᱦᱟᱣᱟ ᱛᱤᱥᱚᱜ ᱡᱚᱢ ᱦᱩᱭᱩᱜᱼᱟ, ᱠᱩᱞᱟᱨ ᱦᱟᱣᱟ ᱛᱤᱥᱚᱜ ᱦᱟᱛᱟᱣ ᱦᱩᱭᱩᱜᱼᱟ᱾ ᱛᱤᱱᱟᱹᱜ ᱫᱟᱢ, ᱛᱤᱱᱟᱹᱜ ᱵᱟᱝᱟ, ᱚᱱᱟ ᱦᱚᱸ ᱵᱟᱹᱞᱤᱧ ᱵᱟᱲᱟᱭ᱾ ᱚᱱᱟ ᱦᱚᱸ ᱠᱚᱱᱯᱷᱤᱭᱩᱡᱽ ᱨᱮ, ᱟᱫᱚ ᱠᱩᱠᱞᱤ ᱦᱚᱸ ᱫᱤᱞ ᱵᱟᱢ ᱠᱩᱲᱟᱹᱣᱟ᱾ ᱟᱫᱚ ᱩᱫᱩᱜᱟᱢ, ᱮᱭᱴᱟ ᱠᱟᱛᱮ ᱫᱟᱢ, ᱥᱮᱭᱴᱟ ᱠᱟᱛᱮ ᱫᱟᱢ, ᱚᱱᱠᱟ ᱠᱩᱞᱤ ᱠᱟᱛᱮ ᱡᱚᱠᱷᱚᱱ ᱵᱟᱲᱟᱭᱮᱱᱟ ᱡᱮᱦᱩ 50,000 ᱛᱮ ᱡᱚᱛᱚ ᱡᱤᱱᱤᱥ ᱦᱩᱭᱩᱜᱼᱟ, ᱟᱫᱚ ᱢᱤᱫ ᱫᱷᱟᱣ ᱨᱮ 50,000 ᱞᱤᱧ ᱫᱚᱦᱚ ᱡᱟᱣᱨᱟ ᱠᱮᱜᱼᱟ, ᱤᱭᱩᱴᱩᱵᱽ ᱨᱮ ᱠᱟᱹᱢᱤ ᱠᱟᱹᱢᱤ ᱛᱮᱞᱤᱧ ᱫᱚᱦᱚ ᱡᱟᱣᱨᱟ ᱠᱮᱜᱼᱟ᱾ ᱤᱱᱟᱹ ᱯᱚᱨᱮ ᱞᱤᱧ ᱪᱟᱞᱟᱣᱮᱱᱟ, ᱢᱤᱫ ᱫᱷᱟᱣ ᱨᱮᱞᱤᱧ ᱠᱤᱨᱤᱧ ᱩᱛᱟᱹᱨ ᱠᱮᱜᱼᱟ᱾ ᱱᱤᱭᱟᱹ ᱛᱟᱭᱚᱢ ᱟᱹᱰᱤ ᱨᱟᱹᱥᱠᱟᱹ ᱠᱷᱚᱵᱚᱨ ᱦᱟᱸᱜ ᱟᱹᱜᱩ ᱠᱟᱛᱮ ᱞᱤᱧ ᱥᱮᱴᱮᱨᱚᱜᱼᱟ, ᱚᱱᱟ ᱫᱚ ᱦᱩᱭᱩᱜ ᱠᱟᱱᱟ ᱦᱩᱲᱩ ᱥᱚᱝ᱾ ᱦᱩᱲᱩ ᱥᱚᱝ ᱨᱮᱱᱟᱜ ᱵᱷᱤᱰᱤᱭᱳ ᱞᱤᱧ ᱟᱹᱜᱩᱭᱟ ᱦᱟᱸᱜ᱾ ᱦᱩᱲᱩ ᱥᱚᱝ ᱫᱚ ᱟᱹᱞᱤᱧᱟᱜ ᱦᱩᱲᱩ ᱥᱚᱝ ᱦᱩᱭᱩᱜᱼᱟ, ᱰᱮᱴ ᱞᱤᱧ ᱯᱷᱟᱭᱱᱟᱞᱟ, ᱛᱤᱥ ᱞᱤᱧ ᱵᱟᱯᱞᱟᱜᱼᱟ᱾ ᱦᱩᱲᱩ ᱥᱚᱝ ᱦᱟᱸᱜ ᱜᱟᱯᱟ ᱥᱮ? ᱦᱳᱭ, ᱜᱟᱯᱟ ᱞᱮ ᱥᱚᱝ ᱞᱟᱹᱜᱤᱫᱼᱟ᱾ ᱧᱮᱞᱟᱵᱚᱱ ᱦᱟᱸᱜ ᱪᱮᱫ ᱠᱚᱞᱮ ᱥᱚᱝ ᱠᱮᱜᱼᱟ, ᱦᱩᱲᱩ ᱛᱤᱱᱟᱹᱜ ᱞᱮ ᱥᱚᱝ ᱮᱜᱼᱟ, ᱛᱤᱱᱟᱹᱜ ᱪᱟᱣᱞᱮ ᱞᱮ ᱥᱚᱝ ᱮᱜᱼᱟ, ᱚᱱᱟ ᱠᱚ ᱦᱟᱸᱜ ᱡᱷᱚᱛᱚ ᱞᱤᱧ ᱵᱟᱲᱟᱭ ᱦᱚᱪᱚ ᱯᱮ ᱛᱟᱵᱚᱱᱟ᱾ ᱟᱨ ᱤᱱᱟᱹ ᱯᱚᱨᱮ ᱵᱟᱯᱞᱟ ᱫᱤᱱ ᱛᱤᱥᱚᱜ ᱠᱚᱱᱯᱷᱟᱨᱢᱚᱜ ᱠᱟᱱᱟ, ᱚᱱᱟ ᱠᱚᱞᱤᱧ ᱵᱟᱲᱟᱭ ᱦᱚᱪᱚ ᱯᱮ ᱛᱟᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾